ᱴᱷᱤᱠ ᱜᱮᱭᱟ, ᱚᱞᱪᱤᱠᱤ ᱟᱞᱚᱢ ᱯᱟᱲᱦᱟᱜᱼᱟ, ᱵᱟᱢ ᱠᱩᱥᱤᱭᱟᱜ ᱠᱟᱱᱟ ᱫᱩᱥᱟᱹᱣ ᱢᱮ, ᱢᱮᱱᱠᱷᱟᱱ ᱯᱚᱱᱰᱤᱛ ᱨᱚᱜᱷᱩᱱᱟᱛᱷ ᱢᱩᱨᱢᱩ ᱫᱚ ᱪᱮᱫᱟᱜ ᱮᱢ ᱨᱳᱦᱮᱫᱮ ᱠᱟᱱᱟ ᱭᱟ ᱚᱸᱰᱤᱭᱚᱛ? ᱪᱮᱫ ᱯᱚᱱᱰᱤᱛ ᱨᱚᱜᱷᱩᱱᱟᱛᱷ ᱢᱩᱨᱢᱩ ᱫᱚ ᱚᱞᱪᱤᱠᱤ ᱞᱤᱯᱤ ᱵᱮᱱᱟᱣ ᱠᱟᱛᱮ ᱯᱟᱯ ᱠᱮᱫᱟ ᱡᱮ ᱩᱱᱟᱹᱜ ᱥᱤᱬᱤᱡ ᱥᱤᱬᱤᱡ ᱠᱟᱛᱷᱟ ᱛᱮᱢ ᱨᱳᱦᱮᱫᱮ ᱠᱟᱱᱟ? ᱚᱱᱠᱟ ᱢᱟ ᱥᱟᱱᱛᱟᱞᱤ ᱯᱟᱹᱨᱥᱤ ᱞᱟᱹᱜᱤᱫ ᱵᱟᱹᱵᱩᱫᱷᱚᱱ ᱢᱩᱨᱢᱩ ᱦᱚᱸ ᱢᱤᱫ ᱞᱤᱯᱤ ᱵᱮᱱᱟᱣ ᱠᱟᱫᱟ, ᱩᱱᱤ ᱪᱮᱫᱟᱜ ᱵᱟᱢ ᱮᱜᱮᱨᱮᱫᱮ ᱠᱟᱱᱟ? ᱢᱟᱥᱮ ᱩᱱᱤ ᱵᱟᱦᱟᱱ ᱢᱮᱱ ᱠᱟᱛᱮ ᱮᱜᱮᱨ ᱞᱮᱜᱟᱭ ᱢᱮ, ᱵᱟᱝ ᱡᱩᱫᱤ ᱟᱢᱟᱜ ᱦᱟᱨᱛᱟ ᱠᱚ ᱠᱷᱟᱞ ᱟᱠᱟᱫ ᱛᱟᱢᱟ᱾ ᱪᱮᱫ ᱞᱤᱯᱤ ᱚᱰᱚᱠ ᱫᱚ ᱫᱳᱥ ᱠᱟᱱᱟ? ᱡᱩᱫᱤ ᱞᱤᱯᱤ ᱚᱰᱚᱠ ᱫᱳᱥ ᱠᱟᱱᱟ, ᱛᱚᱵᱮ ᱠᱷᱟᱱ ᱥᱟᱫᱷᱩ ᱨᱟᱢᱪᱟᱸᱫᱽ ᱢᱩᱨᱢᱩ ᱦᱚᱸᱛᱚ ᱢᱤᱫ ᱞᱤᱯᱤ ᱚᱰᱚᱠ ᱠᱮᱜᱼᱟ, ᱩᱱᱤ ᱪᱮᱫᱟᱜ ᱵᱟᱢ ᱮᱜᱮᱨᱮ ᱠᱟᱱᱟ? ᱯᱤ.ᱳ. ᱵᱚᱱᱰᱤᱝ ᱦᱚᱸᱛᱚ ᱥᱟᱱᱛᱟᱞᱤ ᱚᱞ ᱞᱟᱹᱜᱤᱫ ᱨᱳᱢᱟᱱ ᱞᱤᱯᱤ ᱵᱮᱵᱷᱟᱨ ᱠᱮᱜᱼᱟ, ᱩᱱᱤ ᱪᱮᱫᱟᱜ ᱵᱟᱢ ᱮᱜᱮᱨᱮ ᱠᱟᱱᱟ? ᱨᱚᱜᱷᱩᱱᱟᱛᱷ ᱢᱩᱨᱢᱩ ᱫᱚ ᱚᱞᱪᱤᱠᱤ ᱵᱮᱱᱟᱣ ᱠᱮᱫᱟ ᱟᱨᱮ ᱯᱟᱥᱱᱟᱣ ᱠᱮᱫᱟ, ᱫᱤᱥᱚᱢ ᱦᱚᱲ ᱠᱚ ᱠᱩᱥᱤᱭᱟᱫᱟ ᱟᱨ ᱠᱚ ᱟᱯᱱᱟᱨ ᱠᱮᱫᱟ᱾ ᱱᱚᱣᱟ ᱨᱮᱫᱚ ᱪᱮᱫ ᱨᱚᱜᱷᱩᱱᱟᱛᱷ ᱢᱩᱨᱢᱩᱣᱟᱜ ᱫᱳᱥ ᱫᱚ? ᱵᱤᱱ ᱫᱳᱥ ᱛᱮ ᱡᱟᱦᱟᱸᱭ ᱦᱚᱲᱮ ᱮᱜᱮᱨ ᱠᱚᱣᱟ, ᱩᱱᱤ ᱫᱚ ᱠᱚᱝᱠᱟ ᱵᱟᱝᱠᱷᱟᱱ ᱪᱮᱞᱮ? ᱟᱢ ᱫᱚ ᱱᱤᱦᱟᱹᱛ ᱜᱮ ᱠᱚᱝᱠᱟ ᱯᱟᱜᱽᱞᱟ ᱠᱟᱱᱟᱢ᱾ ᱱᱩᱠᱩᱢ ᱧᱮᱞᱮᱫ ᱠᱚᱣᱟ, ᱟᱢ ᱫᱚ ᱱᱩᱠᱩ ᱞᱮᱠᱟᱱᱤᱡ ᱠᱟᱱᱟᱢ᱾ ᱛᱚᱵᱮ ᱜᱮ ᱩᱱᱟᱹᱜ ᱥᱤᱬᱤᱡ ᱥᱤᱬᱤᱡ ᱠᱟᱛᱷᱟᱢ ᱨᱚᱲᱮᱫ ᱨᱮᱦᱚᱸ, ᱥᱳᱥᱟᱞ ᱢᱤᱰᱤᱭᱟ ᱨᱮ ᱩᱱᱟᱹᱜ ᱵᱟᱹᱲᱤᱡ ᱵᱟᱹᱲᱤᱡ ᱠᱟᱛᱷᱟᱢ ᱚᱞᱮᱫ ᱨᱮᱦᱚᱸ, ᱞᱟᱡᱟᱣ ᱵᱟᱢ ᱵᱩᱡᱷᱟᱹᱣ ᱮᱫᱟ᱾ ᱢᱚᱱᱮ ᱢᱚᱱᱮ ᱛᱮᱢ ᱢᱮᱱᱮᱜᱼᱟ, ᱤᱧ ᱫᱚᱧ ᱵᱷᱟᱥᱟ ᱵᱳᱭᱜᱟᱱᱤᱠ ᱠᱟᱱᱟ, ᱟᱨ ᱥᱳᱥᱟᱞ ᱢᱤᱰᱤᱭᱟ ᱨᱮ ᱞᱟᱦᱥᱩ ᱵᱟᱹᱦᱩ ᱮᱢᱟᱱ ᱥᱤᱬᱤᱡ ᱥᱤᱬᱤᱡ ᱠᱟᱛᱷᱟᱢ ᱚᱞ ᱵᱟᱲᱟᱭᱮᱜᱼᱟ᱾ ᱣᱟᱦ ᱨᱮ ᱣᱟᱦ, ᱚᱠᱟᱨᱮᱱ ᱵᱷᱟᱥᱟ ᱵᱳᱭᱜᱟᱱᱤᱠ ᱠᱟᱱᱟᱢ ᱭᱟ ᱟᱢ ᱫᱚ? ᱟᱢᱟᱜ ᱨᱚᱲ ᱛᱮᱢᱟ ᱱᱚᱝᱠᱟ ᱵᱩᱡᱷᱟᱹᱜ ᱠᱟᱱᱟ ᱡᱮ ᱟᱢ ᱫᱚ ᱫᱷᱟᱝᱜᱚᱲ ᱟᱠᱷᱲᱟ ᱨᱮᱱ, ᱵᱟᱲᱜᱤ ᱞᱟᱛᱟᱨ ᱨᱮᱱ, ᱥᱟᱠᱨᱟᱛ ᱥᱮᱸᱫᱽᱨᱟ ᱴᱟᱺᱰᱤ ᱨᱮᱱ ᱵᱷᱟᱥᱟ ᱵᱳᱭᱜᱟᱱᱤᱠ ᱠᱟᱱᱟᱢ᱾ ᱦᱚᱲᱮᱢ ᱢᱮᱛᱟ ᱠᱚ ᱠᱟᱱᱟ ᱚᱸᱰᱤᱭᱚᱛ᱾ ᱟᱢ ᱢᱟ ᱚᱸᱰᱤᱭᱚᱛ ᱨᱮᱱ ᱮᱸᱜᱟ ᱠᱟᱱᱮᱢ᱾ ᱟᱭᱳ ᱦᱚᱲ ᱫᱚ 9 ᱢᱟᱹᱦᱱᱟᱹ ᱨᱮ ᱜᱤᱫᱽᱨᱟᱹ ᱠᱚ ᱡᱟᱱᱟᱢ ᱠᱚᱣᱟ, ᱢᱮᱱᱠᱷᱟᱱ ᱟᱢ ᱢᱟ ᱫᱤᱱᱟᱹᱢ ᱜᱮ ᱚᱸᱰᱤᱭᱚᱛ ᱮᱢ ᱡᱟᱱᱟᱢᱮᱫ ᱫᱚ᱾ ᱱᱤᱛ ᱦᱟᱹᱵᱤᱡ ᱛᱤᱱᱟᱹᱜ ᱦᱚᱦᱟᱜ ᱠᱷᱮᱯᱟ ᱯᱟᱜᱽᱞᱟ ᱠᱚ ᱡᱟᱱᱟᱢ ᱟᱠᱟᱱᱟ, ᱩᱱᱠᱩ ᱨᱮ ᱟᱢ ᱫᱚ ᱥᱩᱯᱟᱨ ᱦᱚᱦᱟᱜ ᱠᱟᱱᱟᱢ᱾ ᱯᱚᱱᱰᱤᱛ ᱨᱚᱜᱷᱩᱱᱟᱛᱷ ᱢᱩᱨᱢᱩ ᱫᱚ ᱥᱟᱱᱛᱟᱞᱤ ᱯᱟᱹᱨᱥᱤ ᱞᱟᱹᱜᱤᱫ ᱚᱞᱪᱤᱠᱤ ᱞᱤᱯᱤ ᱵᱮᱱᱟᱣ ᱠᱟᱛᱮ ᱵᱟᱱᱫᱩᱠ ᱯᱤᱥᱛᱚᱞ ᱥᱟᱵ ᱠᱟᱛᱮ ᱢᱮᱛᱟᱜ ᱠᱚ ᱛᱟᱦᱮᱱᱟ ᱡᱮ ᱚᱞᱪᱤᱠᱤ ᱞᱤᱯᱤ ᱪᱮᱫ ᱯᱮ, ᱵᱟᱝᱠᱷᱟᱱᱤᱧ ᱴᱷᱩ ᱜᱚᱡ ᱯᱮᱭᱟ᱾ ᱩᱱᱤ ᱫᱚ ᱢᱤᱫᱴᱮᱱ ᱞᱤᱯᱤ ᱵᱮᱱᱟᱣ ᱠᱮᱫᱟ ᱟᱨᱮ ᱯᱟᱥᱱᱟᱣ ᱠᱮᱫᱟ, ᱦᱚᱲ ᱠᱚ ᱠᱩᱥᱤᱭᱟᱫᱟ, ᱚᱱᱟ ᱠᱚ ᱟᱯᱱᱟᱨ ᱠᱮᱫᱟ᱾ ᱱᱚᱣᱟ ᱨᱮᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱫᱚ ᱪᱮᱫ ᱫᱳᱥ? ᱫᱚᱥᱟᱨ ᱠᱟᱛᱷᱟ, ᱢᱮᱱᱟᱠᱚ ᱡᱟᱦᱟᱸᱭ ᱡᱩᱫᱤ ᱵᱟᱹᱲᱤᱡ ᱮ ᱠᱟᱹᱢᱤᱭᱮᱫ ᱠᱷᱟᱱ ᱥᱮ ᱵᱟᱹᱲᱤᱡ ᱮ ᱠᱟᱹᱢᱤ ᱠᱮᱫ ᱠᱷᱟᱱ, ᱡᱤᱣᱮᱫ ᱵᱷᱳᱨ ᱜᱮᱢ ᱮᱜᱮᱨ ᱠᱮᱫᱮᱭᱟ᱾ ᱜᱚᱡ ᱛᱟᱭᱚᱢ ᱫᱚ ᱩᱱᱤᱭᱟᱜ ᱵᱟᱹᱲᱤᱡ ᱠᱟᱹᱢᱤ ᱵᱟᱵᱚᱫ ᱛᱮᱢ ᱜᱟᱞᱢᱟᱨᱟᱣ ᱫᱟᱲᱮᱭᱟᱜᱼᱟ, ᱢᱮᱱᱠᱷᱟᱱ ᱜᱚᱡ ᱠᱟᱛᱮ ᱩᱱᱤ ᱮᱜᱮᱨ ᱫᱚ ᱵᱟᱝ ᱵᱮᱥᱟ᱾ ᱩᱱᱤ ᱫᱚ ᱪᱮᱫ ᱟᱢᱟᱜ ᱠᱟᱛᱷᱟᱭ ᱟᱸᱡᱚᱢᱮᱫ ᱛᱟᱢᱟ? ᱱᱟᱜᱟᱢ ᱥᱮᱫ ᱠᱚᱭᱚᱜ ᱢᱮ᱾ ᱟᱹᱰᱤᱜᱟᱱ ᱥᱮᱬᱟ ᱥᱮᱬᱟ ᱞᱟᱹᱴᱩ ᱞᱟᱹᱴᱩ ᱞᱟᱹᱲᱦᱟᱹᱭ ᱦᱩᱭ ᱞᱮᱱᱟ, ᱚᱱᱟ ᱨᱮᱦᱚᱸ ᱫᱩᱥᱢᱟᱱ ᱡᱩᱫᱤ ᱠᱚ ᱜᱚᱡ ᱦᱚᱪᱚᱭᱮᱱᱟ, ᱛᱚ ᱮᱱᱛᱮ ᱨᱮᱦᱚᱸ ᱩᱱᱠᱩᱣᱟᱜ ᱜᱚᱡ ᱦᱚᱲᱢᱚ ᱟᱹᱰᱤ ᱥᱚᱱᱢᱟᱱ ᱥᱟᱞᱟᱜ ᱚᱱᱟ ᱨᱮᱱᱟᱜ ᱢᱩᱪᱟᱹᱫ ᱠᱟᱹᱢᱤ ᱦᱚᱨᱟ ᱠᱚ ᱯᱩᱨᱟᱹᱣ ᱠᱮᱜᱼᱟ᱾ ᱱᱤᱛᱚᱜ ᱦᱚᱸ ᱡᱟᱦᱟᱸ ᱟᱵᱚᱣᱟᱜ ᱵᱚᱨᱰᱟᱨ ᱨᱮ, ᱵᱷᱟᱨᱚᱛ ᱫᱤᱥᱚᱢ ᱨᱮᱱᱟᱜ ᱵᱚᱨᱰᱟᱨ ᱨᱮ ᱡᱟᱦᱟᱸ ᱞᱟᱹᱲᱦᱟᱹᱭ ᱦᱩᱭᱩᱜ ᱛᱟᱦᱮᱱᱟ, ᱚᱸᱰᱮ ᱦᱚᱸ ᱡᱩᱫᱤ ᱫᱩᱥᱢᱟᱱ ᱡᱩᱫᱤ ᱠᱚ ᱜᱚᱡ ᱦᱚᱪᱚᱭᱮᱱᱟ ᱟᱨ ᱩᱱᱤᱭᱟᱜ ᱜᱚᱡ ᱦᱚᱲᱢᱚ ᱡᱩᱫᱤ ᱠᱚ ᱧᱟᱢ ᱠᱮᱜᱼᱟ, ᱡᱩᱫᱤ ᱩᱱᱤ ᱢᱩᱥᱞᱟᱹ ᱠᱟᱱᱟᱭ, ᱛᱚ ᱩᱱᱤᱭᱟᱜ ᱜᱚᱡ ᱦᱚᱲᱢᱚ ᱟᱹᱰᱤ ᱥᱚᱱᱢᱟᱱ ᱥᱟᱞᱟᱜ ᱠᱚ ᱛᱚᱯᱟ ᱠᱟᱛᱟᱭᱟ᱾ ᱟᱨ ᱡᱩᱫᱤ ᱩᱱᱤ ᱦᱤᱱᱫᱩ ᱠᱟᱱᱟᱭ ᱥᱮ ᱟᱨᱦᱚᱸ ᱮᱴᱟᱜ ᱡᱟᱦᱟᱱ ᱫᱷᱚᱨᱚᱢ ᱨᱮᱱ ᱦᱚᱲ ᱠᱟᱱᱟᱭ, ᱛᱚ ᱩᱱᱤᱭᱟᱜ ᱜᱚᱡ ᱦᱚᱲᱢᱚ ᱦᱚᱸ ᱚᱠᱟ ᱞᱮᱠᱟ ᱩᱱᱠᱩ ᱜᱚᱡ ᱦᱚᱲᱢᱚ ᱥᱟᱞᱟᱜ ᱠᱚ ᱠᱟᱹᱢᱤ ᱦᱚᱨᱟ ᱠᱚ ᱛᱚᱨᱟᱣ ᱛᱟᱦᱮᱱᱟ, ᱚᱱᱠᱟ ᱩᱱᱤᱭᱟᱜ ᱜᱚᱡ ᱦᱚᱲᱢᱚ ᱥᱟᱞᱟᱜ ᱠᱚ ᱵᱮᱵᱷᱟᱨᱟ ᱟᱨ ᱩᱱᱤᱭᱟᱜ ᱢᱩᱪᱟᱹᱫ ᱠᱟᱹᱢᱤ ᱦᱚᱨᱟ ᱠᱚ ᱯᱩᱨᱟᱹᱣᱟ᱾ ᱯᱚᱱᱰᱤᱛ ᱨᱚᱜᱷᱩᱱᱟᱛᱷ ᱢᱩᱨᱢᱩ ᱫᱚᱭ ᱵᱚᱸᱜᱟ ᱛᱟᱞᱟ ᱟᱠᱟᱱᱟ, ᱮᱱᱛᱮ ᱨᱮᱦᱚᱸ ᱡᱤᱣᱮᱫ ᱢᱮᱱᱟᱭ ᱞᱮᱠᱟᱜᱮ ᱩᱱᱤᱢ ᱮᱜᱮᱨᱮ ᱠᱟᱱᱟ᱾ ᱱᱚᱣᱟᱛᱮ ᱱᱚᱝᱠᱟ ᱵᱩᱡᱷᱟᱹᱜ ᱠᱟᱱᱟ ᱡᱮ ᱟᱢ ᱫᱚ 100% ᱫᱚ ᱵᱟᱝ, 200% ᱦᱚᱦᱟᱜ, ᱠᱷᱮᱯᱟ, ᱯᱟᱜᱽᱞᱟ ᱟᱨ ᱢᱟᱛᱷᱟᱪᱷᱤᱴ ᱦᱚᱲ ᱠᱟᱱᱟᱢ᱾ ᱟᱨ ᱚᱞᱪᱤᱠᱤ ᱵᱟᱵᱚᱫ ᱛᱮᱢ ᱨᱚᱲ ᱮᱫᱟ, ᱴᱷᱤᱠ ᱜᱮᱭᱟ, ᱚᱞᱪᱤᱠᱤᱢ ᱫᱩᱥᱟᱹᱣ ᱮᱫᱟ, ᱴᱷᱤᱠ ᱜᱮᱭᱟ, ᱢᱮᱱᱠᱷᱟᱱ ᱩᱱᱤᱭᱟᱜ ᱡᱤᱵᱚᱱ ᱵᱟᱵᱚᱫ ᱛᱮᱫᱚ ᱪᱮᱫᱟᱜ ᱵᱟᱹᱲᱤᱡ ᱵᱟᱹᱲᱤᱡ ᱮᱢ ᱨᱚᱲ ᱮᱫᱟ ᱞᱟᱝᱴᱟ? ᱦᱟᱱᱮᱢ ᱢᱮᱱᱮᱫᱼᱟ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱫᱚ ᱵᱚᱭᱦᱟ ᱵᱚᱭᱦᱟ ᱠᱤᱱ ᱵᱟᱯᱞᱟ ᱞᱮᱱᱟ, ᱟᱨ 12-17 ᱨᱚᱠᱚᱢ ᱵᱟᱹᱲᱤᱡ ᱵᱟᱹᱲᱤᱡ ᱮᱢ ᱚᱞᱮᱜᱼᱟ, ᱥᱤᱬᱤᱡ ᱥᱤᱬᱤᱡ ᱮᱢ ᱚᱞᱮᱜᱼᱟ᱾ ᱦᱤᱢᱢᱚᱛ ᱡᱩᱫᱤ ᱢᱮᱱᱟᱜ ᱛᱟᱢ ᱠᱷᱟᱱ, ᱠᱚᱞᱯᱚᱱᱟ ᱥᱚᱨᱮᱱ ᱟᱨ ᱦᱮᱢᱚᱱᱛ ᱥᱚᱨᱮᱱ ᱵᱟᱵᱚᱫ ᱛᱮ ᱵᱟᱹᱲᱤᱡ ᱵᱟᱹᱲᱤᱡ ᱚᱞ ᱞᱮᱜᱟᱭ ᱢᱮ, ᱥᱤᱬᱤᱡ ᱥᱤᱬᱤᱡ ᱚᱞ ᱞᱮᱜᱟᱭ ᱢᱮ, ᱵᱟᱛᱚᱲ ᱵᱟᱛᱚᱲ ᱚᱞ ᱞᱮᱜᱟᱭ ᱢᱮ᱾ ᱥᱤᱵᱩ ᱥᱚᱨᱮᱱ ᱟᱨ ᱨᱩᱯᱤ ᱥᱚᱨᱮᱱ ᱵᱟᱵᱚᱫ ᱛᱮ ᱵᱟᱛᱚᱲ ᱵᱟᱛᱚᱲ ᱚᱞ ᱞᱮᱜᱟᱭ ᱢᱮ᱾ ᱚᱨᱵᱤᱱᱫ ᱠᱮᱡᱨᱤᱣᱟᱞ, ᱡᱟᱦᱟᱸ ᱫᱚ ᱫᱤᱞᱞᱤ ᱨᱮᱱ ᱢᱩᱠᱷᱭᱚᱢᱚᱱᱛᱨᱤ ᱠᱟᱱᱟᱭ, ᱩᱱᱤ ᱨᱮᱱ ᱵᱟᱹᱦᱩ ᱥᱩᱱᱤᱛᱟ ᱠᱮᱡᱨᱤᱣᱟᱞ ᱮ ᱚᱞᱚᱜ ᱛᱟᱦᱮᱱᱟ᱾ ᱩᱱᱠᱤᱱ ᱠᱮᱡᱨᱤᱣᱟᱞ ᱠᱮᱡᱨᱤᱣᱟᱞ ᱠᱤᱱ ᱵᱟᱯᱞᱟ ᱞᱮᱱᱟ, ᱱᱚᱝᱠᱟ ᱨᱚᱲ ᱞᱮᱜᱟᱭ ᱢᱮ᱾ ᱢᱚᱦᱟᱛᱢᱟ ᱜᱟᱱᱫᱷᱤ ᱫᱚ ᱠᱚᱥᱛᱩᱨᱵᱟ ᱜᱟᱱᱫᱷᱤ ᱥᱟᱞᱟᱜ ᱮ ᱵᱟᱯᱞᱟ ᱞᱮᱱᱟ, ᱩᱱᱤ ᱵᱟᱹᱦᱩ ᱫᱚ ᱠᱚᱥᱛᱩᱨᱵᱟ ᱜᱟᱱᱫᱷᱤ ᱛᱟᱦᱮᱸ ᱠᱟᱱᱟ᱾ ᱚᱱᱟᱨᱮ ᱢᱮᱱ ᱞᱮᱜᱟᱭ ᱢᱮ ᱡᱮ ᱢᱚᱦᱟᱛᱢᱟ ᱜᱟᱱᱫᱷᱤ ᱦᱚᱸ ᱟᱡ ᱵᱚᱭᱦᱟ ᱥᱟᱞᱟᱜ ᱮ ᱵᱟᱯᱞᱟ ᱞᱮᱱᱟ, ᱟᱨ ᱵᱟᱛᱚᱲ ᱵᱟᱛᱚᱲ ᱨᱚᱦᱮᱫ ᱞᱮᱜᱟ ᱠᱤᱱ ᱢᱮ᱾ ᱚᱢᱤᱛᱟᱵᱷ ᱵᱚᱪᱪᱚᱱ, ᱡᱟᱭᱟ ᱵᱚᱪᱪᱚᱱ ᱵᱟᱵᱚᱫ ᱛᱮ ᱨᱚᱲ ᱞᱮᱜᱟᱭ ᱢᱮ ᱚᱱᱠᱟ ᱵᱟᱛᱚᱲ ᱵᱟᱛᱚᱲ᱾ ᱟᱢᱮᱨᱤᱠᱟ ᱨᱮᱱ ᱨᱟᱥᱴᱨᱚᱯᱚᱛᱤ ᱵᱟᱨᱟᱠ ᱳᱵᱟᱢᱟᱭ ᱛᱟᱦᱮᱸ ᱠᱟᱱᱟ, ᱟᱡ ᱵᱟᱹᱦᱩ ᱫᱚ ᱢᱤᱥᱮᱞ ᱳᱵᱟᱢᱟ᱾ ᱩᱱᱠᱤᱱ ᱵᱟᱵᱚᱫ ᱛᱮ ᱵᱟᱛᱚᱲ ᱵᱟᱛᱚᱲ ᱨᱚᱲ ᱞᱮᱜᱟᱭ ᱢᱮ, ᱩᱱᱠᱤᱱ ᱨᱚᱦᱮᱫ ᱞᱮᱜᱟ ᱠᱤᱱ ᱢᱮ᱾ ᱟᱨᱦᱚᱸ ᱛᱤᱱᱟᱹᱜ ᱪᱚ ᱵᱟᱯᱞᱟ ᱛᱟᱭᱚᱢ ᱫᱚ ᱟᱠᱚᱨᱮᱱ ᱡᱟᱶᱟᱭᱟᱜ ᱯᱟᱹᱨᱤᱥ ᱜᱮᱠᱚ ᱚᱞ ᱛᱟᱦᱮᱱᱟ, ᱢᱮᱱᱠᱷᱟᱱ ᱩᱱᱠᱩ ᱵᱟᱵᱚᱫ ᱛᱮ ᱢᱤᱫ ᱥᱟᱵᱟᱫ ᱦᱚᱸ ᱨᱚᱲ ᱵᱟᱝ ᱩᱰᱩᱠᱚᱜ ᱛᱟᱢᱟ᱾ ᱢᱩᱨᱢᱩ ᱯᱟᱹᱨᱤᱥ ᱵᱟᱱᱟ ᱦᱚᱲ ᱠᱤᱱ ᱚᱞᱮᱫ ᱛᱟᱦᱮᱱᱟ, ᱚᱱᱟᱛᱮ ᱡᱩᱫᱤ ᱩᱱᱠᱤᱱᱮᱢ ᱫᱳᱥᱮᱫ ᱠᱤᱱᱟᱹ, ᱛᱚ ᱡᱚᱛᱚ ᱦᱚᱲ ᱜᱮ ᱫᱳᱥ ᱨᱮᱱᱟᱜ ᱦᱤᱢᱢᱚᱛ ᱫᱚᱦᱚᱭ ᱢᱮ᱾ ᱵᱟᱝ ᱡᱩᱫᱤ ᱨᱚᱦᱚᱲ ᱜᱮᱠᱚ ᱤᱡ ᱦᱚᱪᱚ ᱟᱠᱟᱫ ᱢᱮᱭᱟ, ᱚᱠᱟ ᱞᱮᱠᱟᱢ ᱵᱩᱡᱷᱟᱹᱣ ᱠᱮᱫᱟ? ᱢᱩᱪᱟᱹᱫ ᱨᱮᱧ ᱞᱟᱹᱭᱟᱢ ᱠᱟᱱᱟ, ᱚᱞᱪᱤᱠᱤ ᱞᱤᱯᱤ ᱫᱚ ᱥᱟᱱᱛᱟᱞᱤ ᱯᱟᱹᱨᱥᱤ ᱞᱟᱹᱜᱤᱫ ᱯᱟᱨᱯᱷᱮᱠᱴ ᱜᱮᱭᱟ, ᱟᱨ ᱥᱟᱱᱛᱟᱞᱤ ᱯᱟᱹᱨᱥᱤ ᱨᱮᱱᱟᱜ ᱡᱚᱛᱚ ᱥᱟᱵᱟᱫ ᱜᱮ ᱯᱩᱥᱴᱟᱹᱣ ᱛᱮ ᱚᱞᱚᱜ ᱠᱟᱱᱟ᱾ ᱢᱮᱱᱠᱷᱟᱱ ᱡᱩᱫᱤ ᱟᱢᱟᱜ ᱢᱚᱪᱟ ᱟᱲᱟᱝ ᱨᱮ ᱦᱤᱱᱫᱤ ᱥᱟᱵᱟᱫ ᱥᱮ ᱦᱤᱱᱫᱤ ᱟᱲᱟᱝ ᱡᱩᱫᱤ ᱦᱮᱡ ᱟᱠᱟᱱ ᱠᱷᱟᱱ, ᱚᱱᱟ ᱫᱚ ᱟᱢᱟᱜ ᱫᱳᱥ ᱠᱟᱱᱟ᱾ ᱥᱩᱠᱨᱤ ᱨᱟᱱ ᱛᱮ ᱡᱩᱫᱤ ᱥᱩᱠᱨᱤᱢ ᱨᱟᱱᱮᱭᱟ, ᱛᱚᱵᱮ ᱫᱚᱭ ᱴᱷᱤᱠᱚᱜ ᱜᱮᱭᱟ᱾ ᱢᱮᱱᱠᱷᱟᱱ ᱡᱩᱫᱤ ᱥᱩᱠᱨᱤ ᱨᱟᱱ ᱛᱮ ᱢᱮᱨᱚᱢᱮᱢ ᱨᱟᱱᱮᱭᱟ, ᱛᱚᱵᱮ ᱫᱚ ᱪᱮᱠᱟᱛᱮ ᱴᱷᱤᱠᱚᱜᱼᱟ? ᱟᱫᱚᱢ ᱢᱮᱱᱟ ᱨᱟᱱ ᱜᱮ ᱵᱟᱝ ᱴᱷᱤᱠᱟ᱾ ᱡᱟᱦᱟᱱᱟᱜ ᱡᱤᱱᱤᱥ ᱡᱟᱦᱟᱸ ᱨᱮ ᱵᱮᱵᱷᱟᱨ ᱫᱚᱨᱠᱟᱨ, ᱥᱚᱴᱷᱤᱠ ᱡᱟᱭᱜᱟ ᱨᱮ ᱵᱮᱵᱷᱟᱨ ᱢᱮ, ᱚᱱᱟ ᱜᱮᱭ ᱠᱟᱹᱢᱤᱭᱟ᱾ ᱤᱝᱞᱤᱥ ᱜᱨᱟᱢᱟᱨ ᱞᱮᱠᱟᱛᱮ ᱡᱩᱫᱤ ᱫᱮᱣᱱᱟᱜᱽᱨᱤ ᱦᱤᱱᱫᱤ ᱚᱞ ᱨᱮᱱᱟᱜ ᱮᱢ ᱠᱩᱨᱩᱢᱩᱴᱩᱭᱟ, ᱛᱚᱵᱮ ᱫᱚ ᱵᱟᱝ ᱚᱞᱚᱜ ᱛᱟᱢᱟ᱾ ᱤᱝᱞᱤᱥ ᱫᱚ ᱤᱝᱞᱤᱥ ᱜᱨᱟᱢᱟᱨ ᱞᱮᱠᱟᱛᱮ ᱚᱞ ᱢᱮ, ᱟᱨ ᱫᱮᱣᱱᱟᱜᱽᱨᱤ ᱦᱤᱱᱫᱤ ᱫᱚ ᱦᱤᱱᱫᱤ ᱜᱨᱟᱢᱟᱨ ᱞᱮᱠᱟᱛᱮ ᱚᱞ ᱢᱮ᱾ ᱡᱩᱫᱤ ᱫᱮᱣᱱᱟᱜᱽᱨᱤ ᱦᱤᱱᱫᱤ ᱜᱨᱟᱢᱟᱨ ᱨᱮ ᱤᱡ ᱮᱢ ᱟᱨ ᱨᱮᱱᱟᱜ ᱵᱮᱵᱷᱟᱨᱮᱢ ᱠᱷᱚᱡᱚᱜᱼᱟ, ᱛᱚᱵᱮ ᱚᱠᱟᱨᱮᱢ ᱧᱟᱢᱟ ᱚᱸᱰᱤᱭᱚᱛ? मैं एक विद्यार्थी हूँ, ᱟᱢ ᱫᱚ ᱱᱚᱣᱟ ᱫᱚ ᱱᱚᱝᱠᱟᱢ ᱚᱞ ᱦᱚᱪᱚ ᱠᱚᱣᱟ, I a student am᱾ ᱢᱮᱱᱠᱷᱟᱱ ᱱᱚᱣᱟ ᱫᱚ ᱤᱝᱞᱤᱥ ᱜᱨᱟᱢᱟᱨ ᱞᱮᱠᱟ ᱛᱮᱫᱚ ᱵᱷᱩᱞ ᱜᱮᱭᱟ᱾ I am a student ᱱᱚᱣᱟ ᱦᱩᱭᱩᱜᱼᱟ᱾ ᱚᱱᱟᱛᱮᱧ ᱢᱮᱱᱟ, ᱡᱟᱦᱟᱸ ᱯᱟᱹᱨᱥᱤ ᱪᱤᱠᱤ ᱨᱮᱱᱟᱜ ᱪᱮᱫ ᱵᱮᱭᱟᱠᱨᱚᱱ ᱠᱟᱱᱟ, ᱚᱱᱟ ᱞᱮᱠᱟᱛᱮ ᱢᱮᱱ ᱢᱮ, ᱚᱱᱟ ᱞᱮᱠᱟᱛᱮ ᱛᱟᱲᱟᱢ ᱢᱮ, ᱛᱚᱵᱮ ᱜᱮ ᱥᱚᱡᱷᱮᱢ ᱪᱟᱞᱟᱣ ᱫᱟᱲᱮᱭᱟᱜᱼᱟ᱾ ᱟᱢᱮᱢ ᱢᱮᱱᱮᱜᱼᱟ, ᱥᱟᱱᱛᱷᱟᱞ ᱯᱟᱨᱜᱟᱱᱟ ᱨᱮᱫᱚ ᱚᱞᱪᱤᱠᱤ ᱞᱤᱯᱤ ᱵᱟᱞᱮ ᱞᱟᱹᱜᱩ ᱦᱚᱪᱚᱣᱟᱜᱼᱟ᱾ ᱟᱢ ᱵᱟᱵᱟᱣᱟᱜ ᱠᱟᱱᱟ ᱥᱟᱱᱛᱟᱞ ᱯᱟᱨᱜᱟᱱᱟ ᱫᱚ? ᱟᱢ ᱜᱚᱲᱚᱢ ᱦᱟᱲᱟᱢᱟᱜ ᱠᱟᱱᱟ ᱥᱟᱱᱛᱟᱞ ᱯᱟᱨᱜᱟᱱᱟ ᱫᱚ? ᱮᱭᱟ, ᱤᱧ ᱦᱚᱸ ᱥᱟᱱᱛᱟᱞ ᱯᱟᱨᱜᱟᱱᱟ ᱨᱮᱱ ᱠᱟᱱ ᱜᱤᱭᱟᱹᱧ, ᱟᱨ ᱤᱧ ᱚᱞᱪᱤᱠᱤ ᱛᱮ ᱚᱞᱤᱧ ᱠᱩᱥᱤᱭᱟᱜ ᱠᱟᱱᱟ᱾ ᱥᱟᱱᱛᱟᱞ ᱯᱟᱨᱜᱟᱱᱟ ᱨᱮᱫᱚ ᱟᱹᱰᱤ ᱜᱟᱱ ᱦᱚᱲ ᱢᱮᱱᱟᱜ ᱠᱚᱣᱟ ᱡᱟᱦᱟᱸᱭ ᱫᱚ ᱚᱞᱪᱤᱠᱤ ᱠᱚ ᱠᱩᱥᱤᱭᱟᱜ ᱠᱟᱱᱟ, ᱟᱨ ᱟᱯᱮ ᱢᱤᱫ ᱪᱩᱯᱩᱫ ᱦᱚᱲᱟᱜ ᱠᱟᱛᱷᱟ ᱛᱮ ᱱᱚᱰᱮ ᱚᱞᱪᱤᱠᱤ ᱛᱮ ᱵᱟᱞᱮ ᱯᱟᱲᱦᱟᱜᱼᱟ? ᱫᱷᱮᱭᱟᱱ ᱛᱮ ᱟᱸᱡᱚᱢ ᱢᱮ, ᱟᱢ ᱡᱩᱫᱤ ᱚᱞᱪᱤᱠᱤ ᱞᱤᱯᱤ ᱵᱟᱢ ᱠᱩᱥᱤᱭᱟᱜ ᱠᱟᱱᱟ, ᱛᱚ ᱟᱢᱟᱜ ᱚᱲᱟᱜ ᱨᱮ ᱵᱟᱲᱜᱮ ᱨᱮ ᱵᱤᱨᱳᱫᱷ ᱢᱮ᱾ ᱯᱩᱨᱟᱹ ᱥᱟᱱᱛᱟᱞ ᱯᱟᱨᱜᱟᱱᱟ ᱨᱮᱱᱟᱜ ᱫᱚ ᱟᱞᱚᱢ ᱠᱟᱛᱷᱟᱭᱟ᱾ ᱪᱮᱫᱟᱜ ᱥᱮ ᱜᱚᱴᱟ ᱥᱟᱱᱛᱟᱞ ᱯᱟᱨᱜᱟᱱᱟ ᱫᱚ ᱟᱢᱟᱜ ᱫᱚ ᱵᱟᱝ ᱠᱟᱱᱟ ᱡᱮ ᱟᱢᱟᱜ ᱜᱮ ᱨᱟᱡᱽ ᱪᱟᱞᱟᱜᱼᱟ᱾ ᱥᱟᱱᱛᱟᱞ ᱯᱟᱨᱜᱟᱱᱟ ᱨᱮ 90% ᱦᱚᱲ ᱚᱞᱪᱤᱠᱤ ᱛᱮ ᱥᱟᱱᱛᱟᱞᱤ ᱯᱟᱲᱦᱟᱣ ᱠᱚ ᱠᱷᱚᱡᱽ ᱠᱟᱱᱟ᱾ ᱱᱚᱰᱮ ᱥᱟᱱᱛᱟᱞᱤ ᱯᱟᱲᱦᱟᱣ ᱦᱩᱭᱩᱜ ᱜᱮᱭᱟ᱾ ᱢᱩᱪᱟᱹᱫ ᱨᱮ ᱱᱚᱣᱟ ᱜᱤᱧ ᱢᱮᱱᱟ, ᱤᱧ ᱚᱞᱪᱤᱠᱤ ᱞᱤᱯᱤᱧ ᱠᱩᱥᱤᱭᱟᱜ ᱠᱟᱱᱟ, ᱥᱟᱯᱳᱨᱴᱟᱜ ᱠᱟᱹᱱᱟᱹᱧ, ᱤᱧ ᱮᱜᱮᱨᱤᱧ ᱢᱮ, ᱢᱮᱱᱠᱷᱟᱱ ᱡᱟᱦᱟᱸᱭ ᱚᱞᱪᱤᱠᱤ ᱞᱤᱯᱤ ᱵᱮᱱᱟᱣ ᱠᱮᱜᱼᱟ, ᱩᱱᱤ ᱫᱚ ᱟᱞᱚᱢ ᱮᱜᱮᱨᱮᱭᱟ᱾ ᱛᱚᱵᱮ ᱴᱷᱤᱠ ᱜᱮᱭᱟ, ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱟᱨ ᱫᱤᱥᱚᱢ ᱫᱩᱱᱤᱭᱟᱹ ᱨᱮᱱ ᱦᱚᱲ ᱟᱯᱮ ᱦᱚᱸᱧ ᱢᱮᱛᱟ ᱯᱮᱭᱟ ᱡᱮ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱤᱧᱟᱹᱜ ᱠᱟᱛᱷᱟ ᱡᱩᱫᱤ ᱯᱮ ᱠᱩᱥᱤᱭᱟᱜ ᱠᱟᱱᱟ, ᱛᱚᱵᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱛᱚᱵᱮ ᱴᱷᱤᱠ ᱜᱮᱭᱟ, ᱢᱟ ᱢᱩᱪᱟᱹᱫ ᱨᱮ ᱥᱟᱱᱟᱢ ᱠᱚ ᱟᱨ ᱢᱤᱫ ᱫᱷᱟᱣ ᱡᱚᱦᱟᱨ᱾